ᱪᱮᱫ ᱱᱚᱝᱠᱟ ᱡᱤᱱᱤᱥ ᱫᱚ ᱦᱮᱸᱫᱮᱭᱟᱜ ᱛᱮᱠᱚ ᱯᱚᱴᱚᱢ ᱠᱟᱜᱼᱟ, ᱯᱟᱲᱟᱜ ᱠᱟᱛᱮᱢ ᱧᱮᱞ ᱞᱮᱠᱷᱟᱱ ᱟᱨᱟᱜ ᱜᱮ ᱧᱮᱞᱚᱜᱼᱟ, ᱟᱨ ᱠᱟᱹᱴᱩᱵ ᱛᱮᱢ ᱦᱚᱴᱚᱨ ᱞᱮᱠᱷᱟᱱ ᱫᱚ ᱞᱮᱸᱡᱮᱨ ᱜᱮ ᱵᱩᱡᱷᱟᱹᱜᱼᱟ? ᱚᱱᱠᱟ ᱪᱮᱫ ᱡᱤᱱᱤᱥ ᱢᱮᱱᱟᱜᱼᱟ? ᱰᱷᱮᱞᱟ ᱡᱚ᱾ ᱡᱚᱦᱟᱨ ᱜᱮ ᱵᱤᱴᱤ᱾ ᱡᱚᱦᱟᱨ ᱜᱮ᱾ ᱟᱪᱪᱷᱟ ᱵᱤᱴᱤ, ᱱᱚᱰᱮ ᱪᱮᱫ ᱠᱷᱟᱹᱛᱤᱨ ᱯᱮ ᱦᱮᱡ ᱟᱠᱟᱱᱟ ᱱᱚᱰᱮ ᱫᱚ? ᱟᱞᱮ ᱫᱚ ᱱᱚᱰᱮ ᱚᱞᱪᱤᱠᱤ ᱞᱮ ᱯᱟᱲᱦᱟᱜ ᱠᱟᱱᱟ᱾ ᱚᱞᱪᱤᱠᱤ ᱯᱮ ᱯᱟᱲᱦᱟᱜ ᱠᱟᱱᱟ ᱵᱟᱝ? ᱦᱮᱸ᱾ ᱛᱤᱱᱟᱹᱜ ᱨᱮᱯᱮ ᱚᱞᱚᱜ ᱠᱟᱱᱟ? ᱵᱟᱞᱚᱠ ᱨᱩᱥᱤᱠᱟ᱾ ᱟᱹᱵᱤᱱ? ᱟᱹᱞᱤᱧ ᱦᱚᱸ᱾ ᱟᱹᱵᱤᱱ? ᱵᱟᱞᱚᱠ ᱨᱩᱥᱤᱠᱟ᱾ ᱟᱹᱞᱤᱧ ᱦᱚᱸ ᱵᱟᱞᱚᱠ ᱨᱩᱥᱤᱠᱟ᱾ ᱟᱪᱪᱷᱟ, ᱟᱪᱪᱷᱟ᱾ ᱚᱠᱟ ᱠᱷᱚᱱ ᱯᱮ ᱦᱮᱡ ᱟᱠᱟᱱᱟ? ᱟᱲᱣᱟ ᱠᱷᱚᱱ᱾ ᱡᱚᱛᱚ ᱟᱲᱣᱟ ᱠᱷᱚᱱ ᱜᱮ? ᱦᱚᱸ᱾ ᱟᱨ ᱱᱚᱣᱟ ᱤᱛᱩᱱ ᱟᱥᱲᱟ ᱨᱮᱱᱟᱜ ᱧᱩᱛᱩᱢ ᱫᱚ ᱪᱮᱫ? ᱥᱟᱨᱟᱣᱱᱟ ᱥᱮᱱᱮᱨᱮᱧ ᱥᱮᱪᱮᱫ ᱟᱠᱷᱲᱟ᱾ ᱴᱷᱤᱠ ᱜᱮᱭᱟ, ᱴᱷᱤᱠ ᱜᱮᱭᱟ᱾ ᱵᱤᱴᱤ, ᱟᱯᱮ ᱴᱷᱮᱱ ᱢᱤᱫᱴᱟᱝ ᱱᱟᱣᱟ ᱠᱩᱠᱞᱤ ᱟᱹᱜᱩ ᱠᱟᱛᱮᱧ ᱦᱮᱡ ᱟᱠᱟᱱᱟ, ᱚᱱᱟ ᱠᱩᱠᱞᱤ ᱠᱟᱹᱡ ᱤᱧ ᱠᱩᱞᱤ ᱧᱚᱜ ᱯᱮᱭᱟ, ᱚᱱᱟ ᱨᱮᱱᱟᱜ ᱛᱮᱞᱟ ᱠᱟᱹᱡ ᱯᱮ ᱨᱩᱣᱟᱹᱲ ᱧᱚᱜᱟ᱾ ᱦᱮᱸ᱾ ᱜᱚᱴᱟ ᱦᱤᱞᱟᱹᱜ ᱯᱮ, ᱠᱤᱱᱛᱩ ᱟᱯᱮ ᱡᱟᱸᱜᱟ ᱟᱞᱚᱯᱮ ᱦᱤᱞᱟᱹᱣ ᱛᱟᱯᱮᱭᱟ᱾ ᱟᱨ ᱢᱚᱡᱟ ᱦᱩᱭᱩᱜᱼᱟ᱾ ᱟᱨ ᱢᱚᱪᱟ ᱟᱞᱚᱯᱮ ᱛᱷᱤᱨ ᱠᱟᱜᱼᱟ, ᱡᱟᱦᱟᱱᱟᱜ ᱤᱧ ᱢᱮᱱᱟ ᱞᱟᱹᱭ ᱯᱮ, ᱦᱮᱸ᱾ ᱦᱮᱸ᱾ ᱯᱩᱭᱞᱩ ᱠᱩᱠᱞᱤ ᱦᱩᱭᱱᱟ, ᱟᱵᱚ ᱫᱷᱟᱹᱨᱛᱤ ᱫᱚ ᱚᱠᱟᱨᱮ ᱢᱮᱱᱟᱜᱼᱟ? ᱢᱤᱫᱴᱮᱱ ᱢᱟᱥᱮ ᱞᱟᱹᱭ ᱢᱮ᱾ ᱫᱷᱟᱹᱨᱛᱤ ᱢᱟᱱᱮᱢ ᱵᱩᱡᱷᱟᱹᱣᱮᱫᱼᱟ? ᱫᱷᱟᱹᱨᱛᱤ? ᱫᱷᱟᱹᱨᱛᱤ? ᱵᱩᱡᱷᱟᱹᱣᱮᱫ ᱯᱮ ᱥᱮ ᱵᱟᱝ ᱫᱷᱟᱹᱨᱛᱤ ᱢᱟᱱᱮ? ᱫᱷᱟᱹᱨᱛᱤ ᱫᱚᱞᱤᱧ ᱵᱩᱡᱷᱟᱹᱣᱮᱫ ᱜᱮᱭᱟ᱾ ᱦᱳᱭ᱾ ᱡᱟᱦᱟᱸ ᱨᱮ ᱟᱵᱚ ᱢᱮᱱᱟᱜ ᱵᱚᱱᱟ᱾ ᱦᱳᱭ, ᱦᱳᱭ, ᱚᱱᱟᱜᱮ ᱫᱷᱟᱹᱨᱛᱤ ᱫᱚ᱾ ᱚᱱᱟᱜᱮ᱾ ᱱᱚᱣᱟ ᱫᱷᱟᱹᱨᱛᱤ ᱚᱠᱟᱨᱮ ᱢᱮᱱᱟᱜᱼᱟ? ᱦᱟᱯᱲᱟᱢ ᱠᱚᱣᱟᱜ ᱞᱟᱹᱭ ᱞᱮᱠᱟᱛᱮ᱾ ᱦᱤᱦᱤᱲᱤ ᱯᱤᱯᱤᱲᱤ᱾ ᱦᱤᱦᱤᱲᱤ ᱯᱤᱯᱤᱲᱤ᱾ ᱟᱢ ᱵᱤᱴᱤ ᱪᱮᱫ ᱮᱢ ᱢᱮᱱᱟ? ᱦᱤᱦᱤᱲᱤ ᱯᱤᱯᱤᱲᱤ᱾ ᱦᱤᱦᱤᱲᱤ ᱯᱤᱯᱤᱲᱤ, ᱚᱸᱰᱮ ᱢᱟ ᱟᱵᱚ ᱢᱟᱹᱱᱢᱤ ᱵᱚᱱ ᱛᱟᱦᱮᱸ ᱠᱟᱱᱟ, ᱜᱟᱲ ᱛᱟᱵᱚ᱾ ᱦᱮᱸ᱾ ᱱᱚᱜᱼᱚ ᱱᱟ ᱫᱷᱟᱹᱨᱛᱤ ᱚᱠᱟ ᱵᱚᱱ ᱞᱮᱵᱮᱫ ᱠᱟᱱ, ᱚᱠᱟ ᱯᱨᱤᱛᱷᱤᱵᱤ ᱵᱟᱠᱚ ᱢᱮᱱᱮᱫᱼᱟ, ᱯᱨᱤᱛᱷᱤᱵᱤ ᱫᱚ ᱚᱠᱟᱨᱮ ᱢᱮᱱᱟᱜᱼᱟ? ᱩᱭᱦᱟᱹᱨ ᱦᱤᱡᱩᱜ ᱠᱟᱱᱟ? ᱵᱟᱝᱟ᱾ ᱦᱤᱱᱴᱥ ᱠᱤᱧ ᱞᱟᱹᱭ ᱟᱯᱮᱭᱟ᱾ ᱦᱮᱸ᱾ ᱛᱤᱱ ᱡᱚᱦᱚᱜ ᱦᱟᱸᱥᱼᱦᱟᱸᱥᱞᱤ ᱪᱮᱬᱮ ᱠᱤᱱ ᱡᱟᱱᱟᱢ ᱮᱱᱟ, ᱦᱮᱸ᱾ ᱚᱠᱟ ᱨᱮᱠᱤᱱ ᱛᱟᱦᱮᱸ ᱩᱱᱠᱤᱱ? ᱥᱤᱨᱚᱢ ᱠᱟᱫᱟᱢ᱾ ᱚᱸᱰᱮ ᱱᱟᱜ ᱠᱤᱱ ᱡᱟᱱᱟᱢ, ᱚᱸᱰᱮ ᱱᱟᱜ ᱠᱤᱱ ᱵᱤᱞᱤ ᱞᱮᱫᱼᱟ ᱚᱸᱰᱮ ᱫᱚ᱾ ᱦᱮᱸ᱾ ᱛᱤᱱ ᱡᱚᱦᱚᱜ ᱩᱱᱠᱤᱱ ᱩᱰᱟᱹᱣ ᱩᱰᱟᱹᱣ ᱛᱮᱠᱤᱱ ᱩᱰᱟᱹᱣ ᱞᱟᱸᱜᱟ ᱮᱱᱠᱷᱟᱱ ᱯᱷᱚᱛᱚᱨ ᱠᱤᱱ ᱟᱵ ᱞᱮᱱᱟ᱾ ᱤᱱᱟᱹ ᱯᱚᱨᱮ ᱠᱤᱱ ᱵᱤᱞᱤ ᱠᱮᱜᱼᱟ᱾ ᱦᱮᱸ᱾ ᱵᱤᱞᱤ ᱯᱚᱨᱮ ᱵᱟᱨᱭᱟ ᱜᱤᱫᱽᱨᱟᱹ ᱠᱤᱱ ᱦᱩᱭᱱᱟ᱾ ᱦᱮᱸ᱾ ᱦᱩᱭᱱᱟ ᱠᱤᱱ ᱥᱮ ᱵᱟᱝ? ᱦᱮᱸ᱾ ᱩᱱᱠᱤᱱ ᱜᱤᱫᱽᱨᱟᱹ ᱚᱠᱟ ᱨᱮᱠᱤᱱ ᱛᱟᱦᱮᱸᱭᱮᱱᱟ? ᱯᱷᱚᱛᱚᱨ ᱨᱮᱦᱚᱸ ᱵᱟᱹᱠᱤᱱ ᱛᱟᱦᱮᱸ ᱫᱟᱲᱮᱭᱟᱜᱼᱟ᱾ ᱵᱟᱝᱟ᱾ ᱫᱟᱜ ᱨᱮᱦᱚᱸ ᱵᱟᱹᱠᱤᱱ ᱛᱟᱦᱮᱸ ᱫᱟᱲᱮᱭᱟᱜᱼᱟ᱾ ᱵᱟᱝᱟ᱾ ᱩᱱ ᱡᱚᱦᱚᱜ ᱴᱷᱟᱹᱠᱩᱨ ᱪᱮᱫ ᱢᱮᱱ ᱠᱮᱜᱼᱟ? ᱩᱱᱠᱤᱱ ᱞᱟᱹᱜᱤᱫ ᱚᱛ ᱮ ᱛᱮᱭᱟᱨᱟ᱾ ᱦᱮᱸ᱾ ᱪᱮᱫ ᱮ ᱛᱮᱭᱟᱨᱟ ᱢᱮᱱᱛᱮ? ᱚᱛ᱾ ᱫᱷᱟᱹᱨᱛᱤ ᱛᱮᱭᱟᱨᱟ ᱢᱮᱱᱛᱮ᱾ ᱫᱷᱟᱹᱨᱛᱤ ᱠᱚ ᱛᱮᱭᱟᱨ ᱠᱮᱜᱼᱟ᱾ ᱚᱱᱟ ᱫᱷᱟᱹᱨᱛᱤ ᱫᱚ ᱚᱠᱟ ᱨᱮᱠᱚ ᱛᱮᱭᱟᱨ ᱠᱮᱜᱼᱟ? ᱵᱟᱝ ᱦᱤᱡᱩᱜ ᱠᱟᱱ ᱜᱮ ᱩᱭᱦᱟᱹᱨ ᱨᱮ? ᱦᱚᱨᱚᱣᱟᱜ ᱫᱮᱭᱟ ᱨᱮ᱾ ᱦᱚᱨᱚᱣᱟᱜ ᱫᱮᱭᱟ ᱨᱮᱠᱚ ᱛᱮᱭᱟᱨ ᱠᱮᱜᱼᱟ, ᱚᱱᱟ ᱫᱚ ᱴᱷᱤᱠ ᱜᱮᱭᱟ, ᱦᱚᱨᱚᱣᱟᱜ ᱫᱮᱭᱟ ᱨᱮ᱾ ᱛᱚ ᱚᱱᱟ ᱫᱚ ᱱᱤᱛᱚᱜ ᱚᱠᱟᱨᱮ ᱢᱮᱱᱟᱜᱼᱟ? ᱦᱚᱨᱚ ᱫᱮᱭᱟ ᱨᱮ ᱢᱮᱱᱟᱜᱼᱟ᱾ ᱦᱚᱨᱚ ᱦᱚᱸ ᱚᱠᱟᱨᱮ ᱢᱮᱱᱟᱜ ᱛᱮ? ᱥᱮ ᱫᱟᱜ ᱨᱮ᱾ ᱫᱟᱜ ᱨᱮ ᱢᱮᱱᱟᱜᱼᱟ᱾ ᱛᱚ ᱫᱷᱟᱹᱨᱛᱤ ᱫᱚ ᱚᱠᱟᱨᱮ ᱢᱮᱱᱟᱜᱼᱟ? ᱫᱟᱜ ᱨᱮ᱾ ᱫᱷᱟᱹᱨᱛᱤ ᱫᱟᱜ ᱨᱮ ᱢᱮᱱᱟᱜᱼᱟ᱾ ᱢᱤᱫᱴᱤᱡ ᱚᱠᱟ ᱵᱟᱝᱟ, ᱫᱷᱟᱹᱨᱛᱤ ᱫᱚ ᱱᱚᱣᱟ ᱫᱟᱜ ᱪᱮᱛᱟᱱ ᱨᱮᱜᱮ ᱢᱮᱱᱟᱜᱼᱟ᱾ ᱟᱨ ᱢᱤᱫᱴᱟᱝ ᱠᱩᱠᱞᱤ, ᱜᱚᱥᱚ ᱜᱚᱥᱚ ᱯᱮ ᱧᱮᱞᱚᱜ ᱠᱟᱱᱟ? ᱵᱟᱝᱟ᱾ ᱦᱮᱸ, ᱫᱟᱠᱟ ᱨᱮᱸᱜᱮᱡ ᱯᱮᱭᱟ? ᱵᱟᱝᱟ ᱛᱚ? ᱴᱷᱤᱠ ᱜᱮᱭᱟ ᱛᱚ? ᱦᱮᱸ, ᱴᱷᱤᱠ ᱜᱮᱭᱟ᱾ ᱟᱨ ᱢᱤᱫᱴᱟᱝ ᱠᱩᱠᱞᱤ ᱦᱩᱭᱱᱟ, ᱟᱯᱮ ᱠᱩᱲᱤ ᱦᱚᱯᱚᱱᱟᱜ ᱚᱠᱟ ᱡᱤᱱᱤᱥ ᱠᱷᱚᱱ ᱩᱫᱽᱜᱟᱹᱨ ᱫᱟᱜ ᱵᱟᱝ ᱡᱚᱨᱚᱜᱼᱟ? अरे, कहना क्या चाहते हो? ᱩᱵ ᱟᱨ ᱨᱟᱢᱟ᱾ ᱩᱵ ᱟᱨ? ᱨᱟᱢᱟ᱾ ᱩᱵ ᱟᱨ ᱨᱟᱢᱟ᱾ ᱨᱟᱢᱟ ᱠᱷᱚᱱ᱾ ᱦᱮᱸ᱾ ᱚᱱᱟ ᱴᱷᱤᱠ ᱜᱮᱭᱟ᱾ ᱚᱱᱠᱟ ᱟᱨ ᱪᱮᱫ ᱠᱚ ᱵᱟᱝ ᱡᱚᱨᱚᱜᱼᱟ? ᱟᱢᱮᱡᱤᱝ! ᱞᱩᱴᱤ ᱯᱮ ᱦᱟᱛᱟᱣ ᱟᱠᱟᱫᱼᱟ? ᱵᱟᱝᱟ᱾ ᱞᱩᱴᱤ ᱛᱤᱥ ᱯᱮ ᱧᱮᱞ ᱟᱠᱟᱫᱼᱟ? ᱵᱟᱝᱟ᱾ ᱞᱩᱴᱤ ᱠᱷᱚᱱ ᱦᱚᱸ ᱵᱟᱝ ᱡᱚᱨᱚᱜᱼᱟ᱾ ᱯᱨᱚᱛᱷᱚᱢ ᱩᱵ ᱠᱷᱚᱱ ᱦᱚᱸ ᱵᱟᱝ ᱡᱚᱨᱚᱜᱼᱟ᱾ ᱨᱟᱢᱟ, ᱴᱷᱤᱠ ᱜᱮᱭᱟ? ᱨᱟᱢᱟ ᱨᱮᱦᱚᱸ ᱵᱟᱝ ᱡᱚᱨᱚᱜᱼᱟ᱾ ᱟᱨ ᱞᱩᱴᱤ ᱨᱮᱦᱚᱸ ᱞᱩᱴᱤ ᱨᱮᱦᱚᱸ ᱵᱟᱝ ᱡᱚᱨᱚᱜᱼᱟ᱾ ᱵᱟᱝ ᱡᱚᱨᱚᱜᱼᱟ᱾ ᱦᱮᱸ, ᱱᱚᱣᱟ ᱠᱩᱠᱞᱤ ᱨᱮᱱᱟᱜ ᱛᱮᱞᱟ ᱫᱚ ᱱᱚᱣᱟ ᱜᱮ ᱛᱟᱦᱮᱸ ᱠᱟᱱᱟ᱾ ᱟᱨ ᱢᱤᱫᱴᱮᱱ ᱢᱩᱪᱟᱹᱫ ᱠᱩᱠᱞᱤ, ᱪᱮᱫ ᱱᱚᱝᱠᱟ ᱡᱤᱱᱤᱥ ᱫᱚ ᱦᱮᱸᱫᱮᱭᱟᱜ ᱛᱮᱠᱚ ᱯᱚᱴᱚᱢ ᱠᱟᱜᱼᱟ? ᱴᱷᱤᱠᱟᱹᱭ ᱯᱮ ᱱᱟ, ᱦᱮᱸ᱾ ᱦᱮᱸᱫᱮᱭᱟᱜ ᱛᱮᱠᱚ ᱯᱚᱴᱚᱢ ᱠᱟᱜᱼᱟ, ᱯᱟᱲᱟᱜ ᱠᱟᱛᱮᱢ ᱧᱮᱞ ᱞᱮᱠᱷᱟᱱ ᱟᱨᱟᱜ ᱜᱮ ᱧᱮᱞᱚᱜᱼᱟ, ᱟᱨ ᱠᱟᱹᱴᱩᱵ ᱛᱮᱢ ᱦᱚᱴᱚᱨ ᱞᱮᱠᱷᱟᱱ ᱫᱚ ᱞᱮᱸᱡᱮᱨ ᱜᱮ ᱵᱩᱡᱷᱟᱹᱜᱼᱟ᱾ ᱚᱱᱠᱟ ᱪᱮᱫ ᱡᱤᱱᱤᱥ ᱢᱮᱱᱟᱜᱼᱟ? ᱵᱤᱴᱤ ᱛᱷᱤᱨ ᱮᱱᱟ, ᱩᱭᱦᱟᱹᱨ ᱢᱮ᱾ ᱩᱭᱦᱟᱹᱨᱮᱜᱼᱟ ᱞᱤᱧ᱾ ᱦᱮᱸᱫᱮᱭᱟᱜ ᱛᱮᱠᱚ ᱯᱚᱴᱚᱢ ᱠᱟᱜᱼᱟ᱾ ᱦᱚᱸ, ᱦᱮᱸᱫᱮᱭᱟᱜ ᱛᱮᱠᱚ ᱯᱚᱴᱚᱢ ᱠᱟᱜᱼᱟ᱾ ᱥᱤᱸᱫᱩᱨ᱾ ᱵᱟᱠᱚ ᱯᱚᱴᱚᱢᱟ᱾ ᱡᱤᱱᱤᱥ ᱫᱚ ᱜᱩᱞ ᱜᱮᱭᱟ᱾ ᱡᱤᱱᱤᱥ ᱫᱚ ᱜᱩᱞ ᱜᱮᱭᱟ, ᱦᱮᱸᱫᱮᱭᱟᱜ ᱠᱚ ᱯᱚᱴᱚᱢ ᱠᱟᱜᱼᱟ᱾ ᱯᱟᱲᱟᱜ ᱠᱟᱛᱮᱢ ᱧᱮᱞ ᱞᱮᱠᱷᱟᱱ ᱟᱨᱟᱜ ᱜᱮ ᱧᱮᱞᱚᱜᱼᱟ, ᱟᱨ ᱠᱟᱹᱴᱩᱵ ᱛᱮᱢ ᱦᱚᱴᱚᱨ ᱞᱮᱠᱷᱟᱱ ᱫᱚ ᱞᱮᱸᱡᱮᱨ ᱜᱮ ᱵᱩᱡᱷᱟᱹᱜᱼᱟ᱾ ᱢᱤᱫᱴᱮᱡ ᱟᱯᱮ ᱚᱲᱟᱜ ᱨᱮ ᱢᱮᱱᱟᱜᱼᱟ, ᱧᱮᱞ ᱠᱤᱧ ᱟᱯᱮ ᱚᱲᱟᱜ ᱨᱮ ᱢᱮᱱᱟᱜᱼᱟ, ᱵᱟᱠᱷᱟᱱ ᱚᱲᱟᱜ ᱥᱩᱨ ᱨᱮ ᱢᱮᱱᱟᱜᱼᱟ᱾ ᱵᱤᱴᱤ ᱵᱟᱲᱟᱭᱟ, ᱛᱷᱤᱨ ᱮᱱᱟ᱾ ᱵᱟᱹᱧ ᱵᱟᱲᱟᱭᱟ᱾ ᱵᱟᱢ ᱵᱟᱲᱟᱭᱟ? ᱵᱟᱢ ᱧᱮᱞ ᱠᱟᱜᱼᱟ? ᱦᱤᱱᱴᱥ ᱤᱧ ᱞᱟᱹᱭ ᱟᱯᱮᱭᱟ᱾ ᱦᱮᱸ᱾ ᱡᱚ ᱡᱤᱱᱤᱥ ᱠᱟᱱᱟ᱾ ᱡᱚ᱾ ᱦᱚᱸ, ᱡᱚ ᱠᱟᱱᱟ᱾ ᱤᱭᱟᱹ, ᱰᱷᱮᱞᱟ ᱡᱚ᱾ ᱚᱱᱟ ᱢᱟ ᱯᱩᱸᱰ ᱜᱮ ᱧᱮᱞᱚᱜᱼᱟ᱾ ᱵᱟᱝ, ᱰᱷᱮᱞᱟ ᱡᱚ ᱵᱤᱞᱤ ᱞᱮᱠᱷᱟᱱ ᱫᱚ ᱦᱮᱸᱫᱮ ᱜᱮ ᱧᱮᱞᱚᱜᱼᱟ, ᱧᱮᱞ ᱫᱚ᱾ ᱦᱚᱸ, ᱟᱫᱚ ᱚᱱᱟ ᱫᱚ ᱵᱷᱤᱛᱨᱤ ᱫᱚ ᱯᱩᱸᱰ ᱜᱮ ᱧᱮᱞᱚᱜᱼᱟ᱾ ᱟᱨᱟᱜ ᱵᱟᱝ ᱧᱮᱞᱚᱜᱼᱟ ᱥᱮ? ᱵᱟᱝ᱾ ᱯᱟᱲᱟᱜ ᱞᱮᱠᱷᱟᱱ ᱟᱨᱟᱜ ᱜᱮ ᱧᱮᱞᱚᱜᱼᱟ᱾ ᱯᱟᱲᱟᱜ ᱞᱮᱠᱷᱟᱱ ᱟᱨᱟᱜ ᱜᱮ ᱧᱮᱞᱚᱜᱼᱟ᱾ ᱯᱟᱲᱟᱜ ᱞᱮᱠᱷᱟᱱ ᱟᱨᱟᱜ ᱜᱮ ᱧᱮᱞᱚᱜᱼᱟ᱾ ᱡᱟᱦᱟᱱᱟᱜ ᱜᱮ ᱞᱟᱹᱭ ᱯᱮ, ᱟᱨ ᱪᱮᱫ ᱯᱮ ᱩᱭᱦᱟᱹᱨᱟ? ᱪᱮᱫ ᱯᱮ ᱩᱭᱦᱟᱹᱨᱟ? ᱚᱱᱠᱟᱱᱟᱜ ᱪᱮᱫ ᱦᱩᱭᱩᱜᱼᱟ? ᱡᱚ ᱡᱤᱱᱤᱥ ᱱᱚᱰᱮ ᱥᱩᱨ ᱨᱮᱜᱮ ᱢᱮᱱᱟᱜᱼᱟ᱾ ᱠᱚᱭᱚᱜ ᱞᱮᱠᱷᱟᱱ ᱧᱮᱞᱚᱜ ᱠᱟᱱᱟ, ᱱᱚᱰᱮ ᱠᱷᱚᱱ ᱵᱚᱱ ᱧᱮᱞ ᱧᱟᱢᱟ, ᱪᱮᱫ ᱢᱮᱱᱟᱜᱼᱟ ᱱᱚᱰᱮ ᱥᱩᱨ ᱨᱮᱜᱮ? ᱦᱮᱸᱫᱮ ᱜᱮ ᱵᱟᱝ ᱧᱮᱞᱚᱜᱼᱟ? ᱦᱮᱸᱫᱮᱭᱟᱜ ᱛᱮᱠᱚ ᱯᱚᱴᱚᱢ ᱠᱟᱜᱼᱟ᱾ ᱦᱮᱸ᱾ ᱵᱚᱦᱚᱜ᱾ ᱡᱚ ᱡᱤᱱᱤᱥ ᱛᱟᱵᱚ᱾ ᱵᱚᱦᱚᱜ ᱢᱟ ᱟᱵᱚᱣᱟᱜ ᱠᱟᱱ᱾ ᱩᱭᱦᱟᱹᱨ ᱵᱟᱝ ᱦᱤᱡᱩᱜ ᱠᱟᱱᱟ᱾ ᱩᱭᱦᱟᱹᱨ ᱵᱟᱝ ᱦᱤᱡᱩᱜ ᱠᱟᱱᱟ? ᱟᱪᱪᱷᱟ, ᱞᱟᱹᱭ ᱟᱯᱮᱭᱟ᱾ ᱛᱟᱞᱮ ᱵᱤᱞᱤ ᱯᱮ ᱧᱮᱞ ᱟᱠᱟᱫᱟ? ᱦᱚᱸ᱾ ᱵᱤᱞᱤ ᱞᱮᱱᱠᱷᱟᱱ ᱪᱮᱫ ᱞᱮᱠᱟ ᱧᱮᱞᱚᱜᱼᱟ? ᱦᱮᱸᱫᱮ ᱜᱮ᱾ ᱯᱟᱲᱟᱜ ᱞᱮᱠᱷᱟᱱ ᱪᱮᱫ ᱞᱮᱠᱟ ᱧᱮᱞᱚᱜᱼᱟ? ᱚᱱᱟ ᱠᱟᱹᱴᱩᱵ ᱯᱷᱳᱴᱳ ᱜᱮ ᱞᱟᱜᱟᱜᱼᱟ? ᱪᱮᱫ ᱞᱮᱠᱟ ᱵᱩᱡᱷᱟᱹᱜᱼᱟ? ᱞᱮᱸᱡᱮᱨ᱾ ᱞᱮᱸᱡᱮᱨ ᱜᱮ ᱵᱩᱡᱷᱟᱹᱜᱼᱟ᱾ ᱦᱮᱸ᱾ ᱚᱱᱟ ᱠᱩᱠᱞᱤ ᱨᱮᱱᱟᱜ ᱛᱮᱞᱟ ᱫᱚ ᱱᱚᱣᱟ ᱜᱮ ᱠᱟᱱᱟ᱾ ᱟᱹᱰᱤ ᱟᱹᱰᱤ ᱥᱟᱨᱦᱟᱣ ᱵᱤᱴᱤ᱾ ᱴᱷᱤᱠ ᱜᱮᱭᱟ ᱵᱤᱴᱤ, ᱤᱧ ᱥᱟᱞᱟᱜ ᱢᱤᱫ ᱜᱷᱟᱹᱲᱤᱡ ᱚᱠᱛᱚ ᱯᱮ ᱮᱢ ᱠᱮᱫ ᱠᱷᱟᱹᱛᱤᱨ ᱟᱹᱰᱤ ᱟᱹᱰᱤ ᱥᱟᱨᱦᱟᱣ᱾ ᱥᱮ ᱡᱚᱦᱟᱨ ᱜᱮ ᱵᱤᱴᱤ᱾ ᱦᱳᱭ, ᱡᱚᱦᱟᱨ ᱜᱮ᱾